ᱮᱠᱟᱞ ᱱᱤᱛᱚᱜ ᱡᱩᱣᱟᱹᱱ ᱠᱚᱣᱟᱜ ᱦᱚᱸ ᱯᱨᱚᱛᱤᱠᱨᱤᱭᱟ ᱵᱚᱱ ᱦᱟᱛᱟᱣᱟ᱾ ᱟᱞᱚ, ᱟᱞᱚ, ᱟᱞᱚ ᱜᱮ, ᱟᱞᱚ᱾ ᱚᱞ ᱪᱤᱠᱤᱧ ᱠᱩᱞᱤᱭᱮᱫ ᱯᱮ ᱠᱷᱟᱱ ᱯᱮ ᱞᱟᱡᱟᱜ ᱠᱟᱱᱟ, ᱛᱟᱦᱚᱞᱮ ᱵᱟᱯᱮ ᱵᱟᱲᱟᱭ ᱟᱠᱟᱫ? ᱢᱮᱰᱟᱢ, ᱚᱞ ᱪᱤᱠᱤ ᱵᱟᱲᱟᱭ ᱟᱠᱟᱫ? ᱟᱹᱰᱤ ᱯᱮ ᱞᱟᱡᱟᱜ ᱠᱟᱱ ᱫᱚ, ᱵᱟᱢ ᱵᱟᱲᱟᱭᱟ ᱚᱞ ᱪᱤᱠᱤ? ᱢᱮᱱᱫᱚ ᱱᱚᱣᱟ ᱢᱤᱥᱚᱱ ᱫᱚ ᱠᱷᱟᱹᱞᱤ ᱜᱮᱭᱟ ᱯᱟᱞᱮᱱ᱾ ᱠᱷᱟᱹᱞᱤ ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱵᱟᱝᱟ ᱟᱞᱮ ᱫᱚ ᱦᱚᱲ ᱫᱮᱠᱷᱟᱜ ᱞᱮᱠᱟ ᱟᱞᱮ ᱫᱚ ᱢᱤᱥᱚᱱ ᱚᱞᱪᱤᱠᱤ ᱞᱮ ᱢᱟᱱᱟᱣᱮᱫᱼᱟ, ᱢᱮᱱᱠᱷᱟᱱ ᱢᱤᱥᱚᱱ ᱚᱞᱪᱤᱠᱤ ᱪᱮᱫ ᱞᱮᱠᱟ ᱠᱚ ᱢᱟᱱᱟᱣᱟ, ᱢᱮᱱᱠᱷᱟᱱ ᱚᱸᱰᱮ ᱠᱷᱚᱱᱟᱜ ᱵᱟᱝ ᱧᱮᱞᱚᱜ ᱠᱟᱱᱟ᱾ ᱟᱹᱰᱤ ᱟᱭᱢᱟ ᱜᱟᱱ ᱦᱚᱲ ᱠᱚᱴᱷᱮᱱ ᱱᱤᱛᱚᱜ ᱚᱞᱪᱤᱠᱤ ᱵᱟᱝ ᱥᱮᱴᱮᱨ ᱟᱠᱟᱱᱟ᱾ ᱢᱮᱱᱠᱷᱟᱱ ᱚᱞᱪᱤᱠᱤ 100 ᱥᱮᱨᱢᱟ ᱢᱟᱱᱟᱣ ᱠᱟᱛᱮ ᱪᱮᱫ ᱞᱟᱵᱷ ᱟᱫᱚ ᱦᱩᱭᱩᱜᱼᱟ? ᱚᱱᱟ ᱠᱚ ᱥᱟᱶ ᱥᱟᱶ ᱠᱟᱛᱷᱟ ᱨᱮᱠᱚ ᱞᱟᱹᱭᱟ, ᱚᱠᱚᱭ ᱛᱤᱨᱮ ᱛᱤᱨᱭᱳ ᱵᱟᱱᱟᱢ ᱩᱱᱤ ᱛᱤᱨᱮ ᱜᱟᱹᱭ ᱠᱚ, ᱚᱠᱚᱭ ᱛᱤᱨᱮ ᱠᱟᱜᱚᱡᱽ ᱠᱚᱞᱚᱢ ᱩᱱᱤ ᱛᱤᱨᱮ ᱫᱤᱥᱚᱢ᱾ ᱢᱮᱱᱠᱷᱟᱱ ᱱᱚᱣᱟ ᱢᱟ ᱢᱮᱱᱟᱜᱼᱟ, ᱱᱤᱛᱚᱜ ᱟᱹᱰᱤ ᱟᱭᱢᱟ ᱜᱟᱱ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱢᱮᱱᱫᱚ ᱢᱳᱵᱟᱭᱤᱞ ᱯᱷᱳᱱ ᱛᱮᱦᱚᱸ ᱡᱟᱦᱟᱸ ᱞᱮᱠᱟ ᱟᱠᱚ ᱪᱤᱠᱤ ᱦᱚᱸᱠᱚ ᱪᱮᱫ ᱫᱟᱲᱮᱭᱟᱜ ᱠᱮᱭᱟ ᱦᱩᱛᱠᱟᱹᱢ᱾ ᱱᱤᱛᱚᱜ ᱠᱟᱱ ᱡᱟᱦᱟᱸ ᱛᱤᱱᱟᱹᱜ ᱡᱩᱣᱟᱹᱱ ᱠᱚᱲᱟ ᱠᱩᱲᱤ ᱠᱚ ᱢᱮᱱᱟᱜ ᱠᱚᱣᱟ, ᱥᱚᱨᱴ ᱵᱷᱤᱰᱤᱭᱳ ᱧᱮᱞᱛᱮ ᱟᱠᱚᱣᱟᱜ MB ᱠᱚ ᱪᱟᱵᱟᱭᱮᱫ ᱛᱟᱠᱚᱣᱟ, ᱢᱮᱱᱠᱷᱟᱱ ᱚᱞ ᱪᱤᱠᱤ ᱯᱨᱚᱛᱤ ᱩᱱᱟᱹᱜ ᱫᱷᱮᱭᱟᱱ ᱵᱟᱝ ᱠᱚ ᱮᱢᱟᱜ ᱠᱟᱱᱟ ᱥᱮ ᱜᱚᱨᱚᱡᱽ ᱵᱟᱝ ᱠᱚ ᱟᱹᱜᱩᱭᱮᱫᱼᱟ᱾ ᱱᱚᱰᱮ ᱜᱚᱢᱠᱮ ᱛᱟᱹᱠᱤᱱ ᱢᱮᱱᱟᱜ ᱠᱤᱱᱟ, ᱥᱚᱢᱨᱟᱴ ᱴᱩᱰᱩ ᱜᱚᱢᱠᱮ ᱛᱟᱹᱠᱤᱱ ᱢᱮᱱᱟᱜ ᱠᱤᱱᱟ᱾ ᱜᱚᱢᱠᱮ ᱡᱚᱦᱟᱨ᱾ ᱠᱤᱧᱡᱷᱤᱨ ᱫᱤᱥᱚᱢ ᱯᱟᱨᱜᱟᱱᱟ ᱵᱟᱵᱟ, ᱡᱟᱦᱟᱸ ᱞᱮᱠᱟ ᱥᱚᱢᱨᱟᱴ ᱴᱩᱰᱩ ᱜᱚᱢᱠᱮ ᱛᱟᱹᱠᱤᱱ ᱢᱮᱱᱟᱜ ᱠᱤᱱᱟ᱾ ᱡᱚᱦᱟᱨ ᱜᱮ᱾ ᱱᱚᱰᱮ ᱜᱚᱢᱠᱮᱧ ᱠᱩᱞᱤᱭᱮᱫ ᱠᱚ ᱛᱟᱦᱮᱸᱫ, ᱟᱹᱰᱤ ᱟᱭᱢᱟ ᱜᱟᱱ ᱡᱩᱣᱟᱹᱱ ᱠᱚᱲᱟ ᱠᱩᱲᱤ ᱠᱚᱣᱟᱜ ᱠᱟᱛᱷᱟᱧ ᱦᱟᱛᱟᱣᱮᱫ ᱛᱟᱦᱮᱸᱫ᱾ ᱚᱞ ᱪᱤᱠᱤ ᱵᱟᱝ ᱠᱚ ᱵᱟᱲᱟᱭ ᱟᱠᱟᱫᱼᱟ, ᱵᱟᱝ ᱠᱚ ᱵᱟᱲᱟᱭ ᱟᱠᱟᱫᱼᱟ, ᱢᱮᱱᱫᱚ ᱵᱚᱦᱤ ᱵᱟᱝ ᱠᱚ ᱧᱟᱢ ᱟᱠᱟᱫᱼᱟ, ᱧᱮᱞ ᱟᱠᱟᱫᱼᱟ᱾ ᱡᱟᱦᱟᱸ ᱚᱱᱟ ᱢᱟ ᱟᱹᱰᱤ ᱟᱞᱮ ᱠᱚ ᱪᱮᱛᱟᱱ ᱨᱮ ᱟᱹᱰᱤ ᱦᱟᱢᱟᱞ ᱠᱟᱛᱷᱟ ᱠᱟᱱ ᱜᱮᱭᱟ᱾ ᱡᱟᱦᱳ, ᱱᱚᱜᱼᱚᱭ ᱡᱮ ᱛᱮᱦᱮᱧᱟᱜ ᱵᱚᱱ ᱢᱟᱱᱟᱣ ᱠᱮᱫ ᱫᱚ 100 ᱥᱮᱨᱢᱟ ᱚᱞ ᱪᱤᱠᱤ, ᱚᱱᱟ ᱫᱚ ᱩᱭᱦᱟᱹᱨ ᱟᱠᱟᱱᱟ ᱟᱨ ᱵᱩᱦᱤ ᱠᱷᱚᱱᱟᱜ ᱡᱩᱜᱟᱹᱲ ᱟᱠᱟᱱᱟ, ᱵᱚᱱᱫᱳᱵᱚᱥᱛ ᱟᱠᱟᱱᱟ᱾ ᱟᱨ ᱵᱩᱦᱤ ᱠᱷᱚᱱᱟᱜ ᱵᱚᱱ ᱦᱟᱹᱴᱤᱧ ᱟᱠᱚᱣᱟ, ᱡᱩᱣᱟᱹᱱ ᱠᱚ ᱡᱚᱛᱚᱱᱟᱜ ᱵᱚᱱ ᱦᱚᱦᱚ ᱟᱠᱚᱣᱟ ᱟᱨ ᱚᱱᱟ ᱵᱩᱦᱤ ᱵᱚᱱ ᱪᱟᱞ ᱟᱠᱚᱣᱟ᱾ ᱮᱠᱟᱞ, ᱟᱫᱚ ᱟᱯᱮ ᱢᱟᱯᱮ ᱯᱟᱨᱜᱟᱱᱟ ᱠᱟᱱᱟ, ᱟᱫᱚ ᱪᱮᱫ ᱠᱚᱯᱮ ᱵᱩᱡᱷᱟᱹᱣ ᱠᱟᱱᱟ ᱦᱚᱲ? ᱚᱱᱟ ᱪᱤᱠᱤ ᱠᱚᱵᱚᱱ ᱪᱮᱫᱚᱜᱼᱟ, ᱱᱚᱣᱟ ᱠᱚᱫᱚ ᱵᱟᱯᱮ ᱵᱩᱡᱷᱟᱹᱣ ᱠᱟᱱᱟ? ᱱᱚᱣᱟ ᱫᱚ ᱟᱹᱰᱤ ᱜᱮ ᱠᱩᱨᱩᱢᱩᱴᱩ ᱟᱠᱟᱱ ᱜᱮᱭᱟ᱾ ᱟᱫᱚ ᱟᱞᱮ ᱫᱚ ᱥᱟᱶᱛᱟ ᱨᱮᱭᱟᱜ ᱠᱟᱛᱷᱟ ᱠᱚᱜᱮ ᱰᱷᱮᱨ ᱞᱮ ᱪᱷᱩᱴᱟᱹᱣ ᱟᱠᱟᱱᱟ᱾ ᱟᱨ ᱪᱤᱠᱤ ᱨᱮ ᱟᱯᱮᱭᱟᱜ ᱦᱚᱸᱛᱚ ᱮᱱᱮᱢ, ᱟᱯᱮᱭᱟᱜ ᱦᱚᱸᱛᱚ ᱵᱷᱩᱢᱤᱠᱟ ᱢᱮᱱᱟᱜᱼᱟ, ᱟᱫᱚ ᱱᱚᱣᱟ ᱚᱞ ᱪᱤᱠᱤ ᱵᱚᱱ ᱜᱚᱨᱚᱡᱽ ᱫᱩᱞᱟᱹᱲ᱾ ᱵᱟᱝ, ᱱᱚᱣᱟ ᱢᱟᱞᱮ, ᱱᱚᱣᱟ ᱩᱭᱦᱟᱹᱨ ᱠᱟᱛᱮᱫ ᱜᱮ ᱱᱟᱦᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸᱭ ᱵᱮᱨᱮᱫ ᱟᱠᱟᱫᱼᱟ᱾ ᱟᱨ ᱤᱧ ᱱᱟᱦᱟᱜ ᱱᱚᱣᱟ ᱠᱤᱧᱡᱷᱤᱨ ᱡᱮᱞᱟ ᱱᱟᱦᱟᱜ ᱯᱟᱨᱜᱟᱱᱟ ᱫᱟᱭᱤᱛᱛᱚᱧ ᱜᱚᱜ ᱧᱚᱜ ᱟᱠᱟᱫ᱾ ᱟᱫᱚ ᱚᱞ ᱪᱤᱠᱤ ᱟᱹᱰᱤ ᱟᱹᱰᱤ ᱡᱟᱭᱜᱟ ᱨᱮ ᱵᱤᱱᱤᱰ ᱦᱚᱸ ᱪᱟᱹᱞᱩ ᱟᱠᱟᱱᱟ᱾ ᱟᱨ ᱛᱮᱦᱮᱧ ᱪᱮᱫ ᱞᱮᱠᱟ ᱩᱱᱠᱩ ᱡᱩᱨᱤ ᱪᱷᱚᱛᱚᱨ ᱟᱥᱲᱟ ᱠᱷᱚᱱ ᱥᱤᱨᱯᱟᱹ ᱥᱟᱠᱟᱢ ᱠᱚ ᱧᱟᱢ ᱠᱮᱜᱼᱟ, ᱚᱱᱠᱟᱜᱮ ᱟᱞᱮ ᱵᱚᱨᱫᱟᱯᱟᱲ ᱨᱮᱦᱚᱸ ᱵᱟᱵᱟ ᱛᱤᱞᱠᱟᱹ ᱢᱟᱹᱡᱷᱤ ᱟᱥᱲᱟ ᱟᱨ ᱯᱤᱨᱩᱯᱤᱲ ᱟᱥᱲᱟ ᱟᱨ ᱚᱱᱠᱟᱜᱮ 10-12ᱴᱤ ᱜᱟᱱ ᱟᱥᱲᱟ ᱠᱮᱣᱚᱱᱡᱷᱚᱨ ᱨᱮᱱᱟᱜ ᱵᱮᱨᱮᱫ ᱟᱠᱟᱱᱟ᱾ ᱟᱨ ᱱᱤᱛᱚᱜ ᱫᱚ ᱱᱚᱣᱟ ᱟᱹᱰᱤ ᱠᱤᱧᱡᱷᱤᱨ ᱡᱟᱠᱟᱛ᱾ ᱴᱳᱴᱟᱞ ᱛᱤᱱᱟᱹᱜ ᱴᱤ ᱟᱥᱲᱟ ᱢᱮᱱᱟᱜᱼᱟ ᱱᱚᱣᱟ ᱡᱟᱦᱟᱸ ᱠᱤᱧᱡᱷᱤᱨ ᱫᱤᱥᱚᱢ ᱨᱮ? ᱚᱞ ᱪᱤᱠᱤ ᱟᱥᱲᱟ ᱫᱚ ᱱᱟᱜ ᱠᱚᱢ ᱥᱮ ᱠᱚᱢ ᱦᱟᱱᱟ ᱜᱷᱚᱥᱤᱯᱩᱨᱟ ᱥᱮᱫ ᱨᱮᱱᱟᱜ ᱯᱮᱭᱟ ᱪᱮ ᱯᱩᱱᱭᱟᱹ ᱠᱚ ᱵᱮᱨᱮᱫ ᱟᱠᱟᱫ, ᱦᱟᱱᱛᱮ ᱦᱟᱱᱟ ᱟᱱᱫᱚᱯᱩᱨ ᱵᱞᱚᱠ, ᱱᱤᱢᱚ ᱴᱩᱰᱩ ᱛᱮᱠᱚ ᱚᱱᱛᱮ ᱵᱟᱨᱭᱟ ᱜᱟᱱ, ᱟᱨ ᱱᱚᱛᱮ ᱱᱚᱣᱟ ᱥᱚᱫᱚᱨ ᱵᱞᱚᱠ ᱟᱨ ᱡᱷᱚᱯᱨᱟ ᱵᱞᱚᱠ ᱢᱮᱥᱟ ᱠᱟᱛᱮ ᱫᱚ ᱚᱱᱠᱟᱛᱮ 10-12ᱴᱤ ᱜᱟᱱ ᱜᱮ ᱵᱮᱨᱮᱫ ᱟᱠᱟᱱᱟ᱾ ᱟᱭᱢᱟ ᱥᱟᱨᱦᱟᱣ᱾ ᱱᱤᱛᱚᱜ ᱠᱟᱱ ᱚᱠᱛᱚ ᱨᱮ ᱟᱥᱲᱟ ᱨᱮᱱᱟᱜ ᱚᱵᱷᱟᱵᱽ ᱠᱷᱟᱹᱛᱤᱨ ᱛᱮ ᱟᱹᱰᱤ ᱟᱭᱢᱟ ᱜᱟᱱ ᱯᱟᱹᱴᱷᱩᱣᱟᱹ ᱠᱚᱲᱟ ᱠᱩᱲᱤ ᱠᱚ ᱪᱤᱠᱤ ᱵᱟᱝ ᱠᱚ ᱪᱮᱫ ᱫᱟᱲᱮᱭᱟᱜ ᱠᱟᱱᱟ᱾ ᱱᱚᱣᱟ ᱡᱟᱦᱟᱸ ᱯᱟᱨᱜᱟᱱᱟ ᱵᱟᱵᱟ ᱛᱤᱠᱤᱱᱟᱜ ᱢᱚᱪᱟ ᱠᱷᱚᱱᱟᱜ ᱱᱚᱣᱟ ᱵᱚᱱ ᱟᱸᱡᱚᱢ ᱠᱮᱜᱼᱟ᱾ ᱚᱱᱠᱟ ᱦᱟᱯᱮᱱ ᱫᱤᱱ ᱨᱮ ᱱᱚᱣᱟ ᱜᱮ ᱧᱮᱞᱚᱜ ᱠᱟᱱᱟ, ᱟᱥᱲᱟ ᱵᱮᱨᱮᱫᱚᱜ ᱠᱟᱱᱟ ᱥᱮ ᱵᱟᱝᱟ? ᱡᱟᱦᱟᱸ ᱞᱮᱠᱟ ᱵᱟᱹᱭ ᱵᱟᱹᱭ ᱛᱮ ᱱᱤᱛᱚᱜ ᱧᱮᱞᱚᱜ ᱠᱟᱱᱟ ᱚᱞᱪᱤᱠᱤ ᱦᱟᱹᱥᱩᱲᱚᱜ ᱨᱮᱱᱟᱜ, ᱡᱩᱣᱟᱹᱱ ᱠᱚᱲᱟ ᱠᱩᱲᱤ ᱠᱚ ᱚᱞᱪᱤᱠᱤ ᱵᱟᱝ ᱠᱚ ᱪᱮᱫᱮᱜᱼᱟ᱾ ᱛᱮᱦᱮᱧ ᱡᱩᱫᱤ ᱵᱚᱱ ᱧᱮᱞ ᱠᱷᱟᱱ ᱫᱚ, ᱡᱟᱦᱟᱸ ᱚᱞᱪᱤᱠᱤ ᱫᱚ ᱡᱟᱦᱟᱸ ᱞᱮᱠᱟ ᱥᱮᱨᱮᱧ ᱢᱮᱱᱟᱜᱼᱟ, ᱚᱞᱪᱤᱠᱤ ᱨᱮᱱᱟᱜ ᱥᱮᱨᱮᱧ ᱢᱮᱱᱟᱜᱼᱟ, ᱜᱩᱨᱩ ᱜᱚᱢᱠᱮ ᱤᱫᱤ ᱠᱟᱛᱮ ᱥᱮᱨᱮᱧ ᱢᱮᱱᱟᱜᱼᱟ, ᱢᱩᱴᱷᱟᱹᱱ ᱠᱚᱨᱮ ᱵᱚᱱ ᱧᱮᱞ ᱟᱠᱟᱫᱼᱟ, ᱠᱷᱟᱹᱞᱤ ᱚᱸᱰᱮ ᱫᱚᱠᱚ ᱨᱤᱞᱥ ᱠᱚ ᱛᱮᱭᱟᱨᱟ ᱠᱚᱲᱟ ᱠᱩᱲᱤ ᱠᱚ᱾ ᱢᱮᱱᱠᱷᱟᱱ ᱩᱱᱠᱩ ᱵᱚᱱ ᱠᱩᱞᱤ ᱠᱚᱣᱟ, ᱢᱮᱱᱠᱷᱟᱱ ᱫᱚ ᱚᱞᱪᱤᱠᱤ ᱫᱚ ᱵᱟᱝ ᱠᱚ ᱵᱟᱲᱟᱭᱟ᱾ ᱱᱚᱣᱟ ᱦᱚᱸ ᱤᱧ ᱴᱷᱮᱱ ᱯᱨᱚᱢᱟᱬ ᱢᱮᱱᱟᱜᱼᱟ᱾ ᱮᱠᱟᱞ ᱱᱤᱛᱚᱜ ᱟᱵᱚ ᱠᱚ ᱥᱟᱞᱟᱜ ᱛᱮ ᱱᱚᱰᱮ ᱞᱚᱠഷ്ᱢᱤ ᱢᱮᱰᱟᱢ ᱛᱟᱹᱠᱤᱱ ᱢᱮᱱᱟᱜ ᱠᱤᱱᱟ, ᱡᱟᱦᱟᱸ ᱫᱚ ᱨᱟᱩᱨᱠᱮᱞᱟ ᱠᱷᱚᱱᱟᱜ, ᱡᱟᱦᱟᱸ ᱫᱚ ᱥᱩᱱᱫᱚᱨᱜᱚᱲ ᱰᱤᱥᱴ ᱠᱷᱚᱱᱟᱜ ᱠᱤᱱ ᱦᱮᱡ ᱟᱠᱟᱱᱟ᱾ ᱟᱨ ᱩᱱᱠᱤᱱ ᱡᱟᱦᱟᱸ ᱥᱟᱱᱛᱟᱞ ᱢᱚᱰᱮᱞ ᱥᱠᱩᱞ ᱚᱸᱰᱮ ᱪᱟᱞᱟᱜ ᱠᱟᱱᱟ, ᱡᱟᱦᱟᱸ ᱚᱸᱰᱮ ᱟᱹᱰᱤ ᱟᱭᱢᱟ ᱜᱟᱱ ᱠᱟᱹᱴᱤᱡ ᱠᱟᱹᱴᱤᱡ ᱜᱤᱫᱽᱨᱟᱹ ᱠᱷᱚᱱᱟᱜ ᱞᱟᱹᱴᱩ ᱜᱤᱫᱽᱨᱟᱹ ᱠᱤᱱ ᱯᱟᱲᱦᱟᱣᱮᱫ ᱠᱚᱣᱟ ᱟᱹᱠᱤᱱᱟᱜ ᱦᱚᱛᱮ ᱛᱮ᱾ ᱢᱮᱰᱟᱢ ᱡᱚᱦᱟᱨ᱾ ᱡᱚᱦᱟᱨ ᱜᱮ᱾ ᱦᱮᱸ, ᱱᱚᱰᱮ ᱥᱤᱨᱟᱹ ᱢᱚᱱᱛᱨᱤᱭᱟᱜ ᱛᱤ ᱠᱷᱚᱱᱟᱜ ᱟᱯᱮ ᱡᱟᱦᱟᱸ ᱞᱮᱠᱟ ᱢᱟᱹᱱ ᱥᱟᱠᱟᱢ ᱯᱮ ᱧᱟᱢ ᱠᱮᱫᱟ, ᱪᱮᱫ ᱞᱮᱠᱟ ᱵᱩᱡᱷᱟᱹᱜ ᱠᱟᱱᱟ? ᱟᱹᱰᱤ ᱨᱟᱹᱥᱠᱟᱹ, ᱟᱹᱰᱤ ᱨᱟᱹᱥᱠᱟᱹ᱾ ᱚᱱᱮ ᱵᱟᱠᱚ ᱢᱮᱱᱟ ᱜᱩᱨᱩ ᱜᱚᱢᱠᱮᱭᱟᱜ ᱠᱟᱛᱷᱟ ᱞᱮᱠᱟᱛᱮ, ᱚᱠᱚᱭ ᱞᱟᱹᱜᱤᱫ ᱚᱠᱟ, ᱩᱱᱤ ᱞᱟᱹᱜᱤᱫ ᱚᱱᱟ, ᱡᱟᱦᱟᱸ ᱞᱮᱠᱟ ᱛᱮᱦᱚᱸ ᱡᱟᱜᱼᱟᱭ ᱜᱮᱭᱟ᱾ ᱪᱟᱸᱫᱚ ᱨᱮᱭᱟᱜ ᱡᱚᱠᱷᱟ, ᱪᱟᱸᱫᱚ ᱨᱮᱭᱟᱜ ᱞᱮᱠᱷᱟ ᱡᱟᱦᱟᱸ ᱞᱮᱠᱟ ᱛᱮᱦᱚᱸ ᱵᱟᱭ ᱮᱯᱮᱲᱮᱜᱼᱟ᱾ ᱟᱫᱚ ᱚᱱᱠᱟ ᱜᱮ, ᱟᱫᱚ ᱱᱚᱜᱼᱚᱭ ᱱᱚᱣᱟ ᱞᱟᱦᱟᱨᱮ ᱟᱞᱮ ᱯᱟᱹᱨᱥᱤ ᱢᱟᱦᱟ ᱨᱮ ᱦᱩᱱᱟᱹᱝ CM ᱛᱤᱠᱤᱱ ᱟᱞᱮ ᱜᱩᱨᱩ ᱜᱚᱢᱠᱮ ᱥᱟᱱᱛᱟᱲ ᱵᱤᱨᱫᱟᱹᱜᱟᱲ ᱥᱮᱱᱚᱜ ᱨᱮᱱᱟᱝ ᱛᱟᱦᱮᱸ ᱠᱟᱱ ᱛᱟᱦᱮᱱᱟ, ᱢᱮᱱᱠᱷᱟᱱ ᱚᱸᱰᱮ ᱵᱟᱝᱠᱤᱱ ᱥᱮᱴᱮᱨ ᱫᱟᱲᱮᱭᱟᱫ ᱨᱮᱦᱚᱸ ᱜᱮ ᱱᱚᱰᱮ ᱟᱹᱠᱤᱱᱟᱜ ᱛᱤ ᱛᱮ ᱡᱟᱦᱟᱸ ᱟᱹᱞᱤᱧ ᱢᱟᱹᱱ ᱥᱟᱠᱟᱢ ᱞᱤᱧ ᱧᱟᱢ ᱠᱮᱜᱼᱟ, ᱚᱱᱟ ᱞᱟᱹᱜᱤᱫ ᱛᱮᱫᱚ ᱟᱹᱰᱤ ᱡᱳᱨ ᱨᱟᱹᱥᱠᱟᱹ ᱞᱤᱧ ᱵᱩᱡᱷᱟᱹᱣᱮᱜᱼᱟ᱾ ᱱᱚᱣᱟ ᱫᱚ ᱡᱚᱛᱚ ᱜᱩᱨᱩ ᱜᱚᱢᱠᱮᱭᱟᱜ ᱜᱮ ᱠᱟᱱᱟ᱾ ᱮᱠᱟᱞ᱾ ᱢᱟᱹᱱ ᱥᱟᱠᱟᱢ ᱫᱚ ᱡᱟᱦᱟᱸᱭ ᱠᱚ ᱧᱟᱢᱟ, ᱡᱟᱦᱟᱸᱭ ᱠᱚ ᱠᱟᱹᱢᱤ ᱠᱟᱜᱼᱟ᱾ ᱪᱷᱩᱴᱟᱹᱣ ᱠᱚᱜ ᱢᱮ ᱱᱮ ᱟᱹᱲᱤᱥ, ᱟᱢ ᱧᱮᱞ ᱛᱮ ᱦᱚᱲ ᱠᱚ ᱥᱩᱨᱩᱜᱼᱟ᱾ ᱛᱟᱲᱟᱢ ᱠᱟᱜ ᱢᱮ ᱱᱮ ᱟᱹᱲᱤᱥ, ᱡᱷᱟᱹᱞ ᱦᱚᱨ ᱦᱚᱸ ᱢᱤᱫ ᱫᱤᱱ ᱥᱩᱨᱩᱜᱼᱟ᱾ ᱥᱩᱨ ᱠᱟᱱᱟ, ᱪᱷᱩᱴᱟᱹᱣ ᱠᱟᱱᱟ ᱵᱤᱱ ᱟᱹᱲᱤᱥ᱾ ᱢᱮᱱᱫᱚ ᱢᱮᱰᱟᱢ, ᱡᱟᱦᱟᱸ ᱚᱸᱰᱮ ᱪᱮᱫ ᱞᱮᱠᱟ ᱪᱟᱞᱟᱜ ᱠᱟᱱᱟ ᱟᱨ ᱱᱚᱰᱮ ᱡᱟᱦᱟᱸ ᱵᱷᱟᱥᱚᱱ ᱵᱤᱱ ᱟᱸᱡᱚᱢ ᱠᱮᱜᱼᱟ, ᱠᱩᱥᱤ ᱢᱮᱱᱟᱜ ᱵᱤᱱᱟ ᱛᱚ? ᱥᱤᱨᱟᱹ ᱢᱚᱱᱛᱨᱤ᱾ ᱦᱚᱸ, ᱡᱟᱦᱟᱸ ᱜᱮ ᱟᱹᱠᱤᱱ ᱛᱮᱦᱮᱧ ᱟᱵᱚ ᱠᱚ ᱥᱟᱢᱟᱝ ᱨᱮ ᱟᱹᱠᱤᱱᱟᱜ ᱠᱟᱛᱷᱟ ᱠᱤᱱ ᱫᱚᱦᱚ ᱠᱮᱜᱼᱟ, ᱟᱹᱰᱤ ᱱᱟᱯᱟᱭ ᱠᱟᱛᱷᱟ ᱠᱤᱱ ᱫᱚᱦᱚ ᱠᱮᱜᱼᱟ᱾ ᱟᱨ ᱱᱚᱣᱟ ᱜᱮᱞᱮ ᱵᱤᱞᱤ ᱭᱟᱠᱟᱱᱟ ᱛᱤᱱᱟᱹᱜ ᱜᱟᱱ, ᱛᱤᱱᱟᱹᱜ ᱜᱟᱱ ᱜᱮᱞᱮ ᱵᱤᱞᱤ ᱨᱮᱱᱟᱝ ᱢᱮᱱᱟᱜ ᱟᱠᱟᱜᱼᱟ᱾ ᱡᱩᱫᱤ ᱡᱚᱛᱚᱣᱟᱜ ᱛᱟᱵᱚᱱ ᱜᱮᱞᱮ ᱵᱤᱞᱤᱜ ᱠᱟᱱᱟ ᱟᱹᱠᱤᱱ ᱛᱟᱦᱮᱱ ᱵᱮᱲᱟ ᱨᱮ, ᱮᱱᱠᱷᱟᱱ ᱟᱵᱚ ᱥᱟᱱᱛᱟᱲᱟᱜ ᱫᱚ ᱟᱹᱰᱤ ᱜᱟᱱ ᱥᱤᱨᱤ ᱨᱟᱠᱟᱵᱼᱟ ᱢᱮᱱᱛᱮ ᱟᱵᱚᱣᱟᱜ ᱩᱭᱦᱟᱹᱨ ᱢᱮᱱᱟᱜ ᱟᱠᱟᱜᱼᱟ᱾ ᱮᱠᱟᱞ, ᱟᱭᱢᱟ ᱥᱟᱨᱦᱟᱣ, ᱡᱚᱦᱟᱨ ᱢᱮᱰᱟᱢ, ᱡᱚᱦᱟᱨ᱾ ᱡᱚᱦᱟᱨ᱾